ᱟᱪᱪᱷᱟ ᱜᱚᱢᱠᱮ, ᱦᱚᱸᱜᱼᱚᱭ ᱤᱧ ᱧᱮᱞᱮᱫ ᱯᱮᱭᱟ ᱡᱷᱟᱸᱰᱟ ᱟᱱᱛᱮ ᱴᱟᱢᱟᱠ ᱟᱱᱛᱮ, ᱱᱚᱣᱟ ᱫᱚ ᱪᱮᱫ ᱨᱮᱭᱟᱜ ᱨᱮᱞᱤ ᱯᱮ ᱩᱰᱩᱠ ᱟᱠᱟᱱᱟ? ᱛᱚ ᱢᱟᱲᱟᱝ ᱨᱮ ᱡᱚᱦᱟᱨ᱾ ᱛᱚ ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱤᱫᱽᱞᱤ ᱵᱞᱚᱠ ᱯᱨᱮᱥᱤᱰᱮᱱᱴ ᱯᱟᱪᱩ ᱢᱩᱨᱢᱩ᱾ ᱟᱫᱚ ᱱᱚᱜᱼᱚᱭ ᱛᱮᱦᱮᱧ ᱟᱞᱮ ᱫᱚ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱚ ᱱᱮᱛᱟ ᱢᱮᱛᱟᱜ ᱢᱮ ᱯᱟᱹᱨᱥᱤ ᱦᱩᱞᱜᱟᱹᱨᱤᱭᱟᱹ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩᱣᱟᱜ ᱟᱹᱭᱩᱨ ᱥᱮ ᱱᱮᱛᱨᱤᱛᱛᱚ ᱛᱮ ᱛᱮᱦᱮᱧ ᱫᱚ ᱚᱠᱟᱴᱟᱜ ᱫᱚ ᱛᱮᱦᱮᱧ ᱜᱟᱶ ᱪᱚᱞᱚ ᱚᱵᱷᱤᱡᱟᱱ ᱞᱮ ᱪᱟᱞᱟᱜ ᱠᱟᱱᱟ᱾ ᱟᱨ ᱱᱚᱝᱠᱟ ᱜᱮ ᱥᱟᱭᱠᱮᱞ ᱨᱮ ᱴᱟᱢᱟᱠ ᱟᱱᱛᱮ ᱡᱷᱟᱸᱰᱟ ᱟᱱᱛᱮ ᱟᱨ ᱟᱹᱛᱩ ᱟᱹᱛᱩ ᱢᱟᱺᱡᱷᱤ ᱢᱟᱺᱡᱷᱤ ᱞᱮ ᱡᱟᱜᱟᱣᱟᱨᱮᱫ ᱠᱚᱣᱟ᱾ ᱟᱨ ᱚᱱᱠᱟᱛᱮ ᱜᱚᱴᱟ ᱞᱮ ᱫᱟᱬᱟᱱ ᱠᱟᱱᱟ᱾ ᱟᱨ ᱛᱮᱦᱮᱧ ᱫᱚ ᱱᱚᱜᱼᱚᱭ ᱥᱩᱱᱫᱚᱨᱜᱟᱸᱣ ᱡᱟᱦᱟᱸ ᱫᱚ ᱵᱟᱛᱟᱵᱟᱲᱤ ᱟᱹᱛᱩ, ᱚᱸᱰᱮ ᱞᱮ ᱵᱚᱞᱚ ᱩᱰᱩᱠ ᱮᱱᱟ᱾ ᱟᱨ ᱱᱚᱝᱠᱟ ᱠᱟᱛᱮ ᱱᱤᱛᱚᱜ ᱫᱚ ᱦᱟᱱᱟ ᱠᱨᱤᱥᱱᱚᱯᱩᱨ ᱞᱮ ᱵᱚᱞᱚᱜᱼᱟ᱾ ᱦᱳᱭ, ᱟᱨ ᱱᱚᱣᱟ ᱡᱟᱜᱽᱣᱟᱨ ᱨᱮᱭᱟᱜ ᱨᱤᱡᱮᱱ ᱫᱚ ᱪᱮᱫ ᱠᱟᱱ ᱛᱟᱯᱮᱭᱟ? ᱱᱚᱣᱟ ᱡᱟᱜᱟᱣ ᱨᱮᱭᱟᱜ ᱨᱤᱡᱮᱱ ᱫᱚ ᱱᱚᱣᱟ ᱜᱮ ᱡᱮ ᱟᱞᱮ ᱩᱱᱤ ᱢᱟᱺᱡᱷᱤ ᱴᱷᱮᱡ ᱞᱮ ᱵᱚᱞᱚᱜᱼᱟ ᱟᱨ ᱞᱮ ᱢᱮᱛᱟᱣᱟᱭ ᱠᱟᱱᱟ ᱡᱮ ᱱᱚᱜᱼᱚᱭ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ ᱮᱢᱟᱱ ᱛᱮᱭᱟᱜ ᱫᱚ ᱞᱟᱜᱟᱣ ᱢᱟ ᱥᱮ ᱵᱟᱝ᱾